ᱜᱚᱢᱦᱟ ᱨᱮ ᱜᱚᱸᱜᱷᱟ ᱦᱚᱸᱞᱮ ᱯᱤᱴᱷᱟᱹ ᱞᱮᱫ ᱠᱚᱣᱟ᱾ ᱛᱚᱵᱮ ᱫᱩᱠ ᱨᱮᱭᱟᱜ ᱠᱟᱛᱷᱟ, ᱚᱱᱟ ᱵᱷᱤᱰᱤᱭᱳ ᱢᱩᱪᱟᱹᱫ ᱨᱮ ᱱᱟᱦᱟᱜ ᱧᱮᱞ ᱯᱮ᱾ ᱡᱟᱹᱯᱩᱫ ᱡᱟᱹᱯᱩᱫ ᱱᱚᱜᱼᱚ ᱱᱚᱝᱠᱟ ᱜᱚᱢᱦᱟ ᱯᱟᱨᱟᱵᱽ ᱦᱩᱭᱩᱜ ᱠᱟᱱᱟ᱾ ᱛᱮᱦᱮᱧ ᱫᱚ ᱱᱟᱦᱟᱜ ᱟᱫᱚ ᱱᱚᱣᱟ ᱦᱚᱞᱚᱝ ᱱᱟᱦᱟᱜ ᱤᱧ ᱟᱹᱜᱩ ᱠᱟᱜᱼᱟ᱾ ᱚᱱᱟ ᱰᱷᱤᱝᱠᱤ ᱛᱮ ᱦᱚᱞᱚᱝᱟᱜ ᱞᱮᱴᱚ ᱢᱟ ᱱᱟᱦᱟᱜ ᱡᱚᱢ ᱵᱟᱲᱟ ᱦᱩᱭᱮᱱ ᱜᱮᱭᱟ᱾ ᱰᱷᱤᱝᱠᱤ ᱦᱚᱞᱚᱝ ᱞᱮᱴᱚ ᱢᱟ ᱟᱹᱰᱤ ᱜᱮ ᱥᱤᱵᱤᱞ ᱠᱟᱱᱟ᱾ ᱟᱫᱚ ᱚᱱᱟ ᱦᱚᱞᱚᱝ ᱦᱩᱲᱩᱝᱟᱜ ᱱᱟᱦᱟᱜ ᱪᱮᱫ ᱞᱮᱠᱟ ᱥᱤᱵᱤᱞᱟ? ᱟᱫᱚ ᱚᱱᱟ ᱦᱚᱞᱚᱝ ᱦᱚᱸ ᱟᱹᱰᱤ ᱡᱳᱨ ᱠᱚ ᱵᱷᱤᱲ ᱟᱠᱟᱫᱼᱟ᱾ ᱱᱚᱜᱼᱚ ᱱᱚᱝᱠᱟ ᱵᱟᱭᱤᱠ ᱠᱚᱛᱮ, ᱥᱟᱭᱠᱮᱞ ᱠᱚᱛᱮ ᱮᱠᱫᱚᱢ ᱠᱚ ᱟᱹᱜᱩ ᱯᱮᱨᱮᱡ ᱟᱠᱟᱫᱼᱟ᱾ ᱱᱚᱜᱼᱚ ᱱᱚᱰᱮ ᱱᱟᱦᱟᱜ ᱦᱚᱞᱚᱝ ᱫᱚ ᱚᱱᱟ ᱪᱟᱹᱞᱩ ᱟᱠᱟᱱᱟ ᱱᱟᱦᱟᱜ᱾ ᱱᱚᱰᱮ ᱦᱚᱸ ᱟᱹᱰᱤ ᱜᱟᱱ ᱠᱚ ᱥᱤᱨᱤᱭᱟᱞ ᱟᱠᱟᱫᱼᱟ, ᱛᱤᱨᱮ ᱱᱟᱦᱟᱜ ᱤᱧ ᱦᱚᱞᱚᱝᱮᱜᱼᱟ, ᱦᱚᱞᱚᱝ ᱵᱟᱲᱟ ᱠᱟᱛᱮ ᱩᱛᱟᱹᱨ ᱱᱟᱦᱟᱜ ᱞᱮ ᱞᱮᱴᱚᱭᱟ᱾ ᱟᱫᱚ ᱠᱚᱢ ᱫᱷᱟᱨᱟ ᱜᱤᱧ ᱟᱹᱜᱩ ᱟᱠᱟᱫ ᱞᱮᱭᱟ᱾ ᱢᱮᱢᱵᱚᱨ ᱦᱚᱸ ᱟᱞᱮ ᱢᱟ ᱱᱟᱦᱟᱜ ᱞᱮ ᱠᱚᱢ ᱧᱚᱜ ᱜᱮᱭᱟ, ᱟᱫᱚ ᱠᱚᱢ ᱫᱷᱟᱨᱟ ᱜᱤᱧ ᱟᱹᱜᱩ ᱟᱠᱟᱫ᱾ ᱛᱤᱱᱟᱹᱜ ᱠᱤᱞᱳ ᱱᱟᱦᱟᱜ ᱦᱩᱭᱩᱜ ᱠᱟᱱᱟ, ᱚᱱᱟ ᱦᱚᱸ ᱤᱧ ᱠᱤᱞᱳ ᱧᱚᱜ ᱠᱟᱛᱮ ᱟᱫᱚ ᱤᱧ ᱦᱚᱸ ᱟᱠᱚ ᱥᱟᱞᱟᱜ ᱤᱧ ᱞᱟᱭᱤᱱ ᱛᱮ ᱟᱫᱚ ᱱᱟᱦᱟᱜ ᱤᱧ ᱦᱚᱞᱚᱝ ᱱᱟᱦᱟᱜ ᱚᱸᱰᱮ᱾ ᱱᱚᱣᱟ ᱦᱚᱞᱚᱝ ᱦᱚᱸ ᱱᱚᱝᱠᱟ ᱵᱷᱤᱲ ᱠᱟᱱᱟ, ᱡᱟᱦᱟᱸ ᱛᱤᱱᱟᱹᱜ ᱜᱮ ᱢᱮᱱᱟᱜ ᱞᱮ ᱱᱚᱣᱟ ᱵᱷᱤᱛᱤᱨ ᱨᱮ 40 ᱡᱚᱱ ᱛᱟᱭᱚᱢ ᱨᱮ ᱥᱤᱨᱤᱭᱟᱞ ᱦᱩᱭ ᱠᱟᱱᱟ᱾ ᱟᱫᱚ ᱱᱩᱠᱩ ᱠᱚᱦᱚᱸ ᱵᱟᱠᱚ ᱦᱩᱲᱩ ᱦᱩᱭ ᱞᱮᱠᱷᱟᱱ ᱫᱚ ᱤᱧ ᱦᱚᱸ ᱵᱟᱹᱧ ᱦᱩᱲᱩ ᱫᱟᱲᱮᱭᱟᱜᱼᱟ᱾ ᱟᱨ ᱱᱚᱣᱟ ᱨᱤᱱᱤᱡ ᱢᱮᱥᱤᱱ ᱚᱯᱟᱨᱮᱴᱚᱨ ᱦᱚᱧ ᱢᱮᱛᱟᱭ ᱠᱟᱱᱟ, ᱤᱧ ᱫᱚ ᱱᱟᱦᱟᱜ ᱤᱧ ᱦᱚᱞᱚᱝᱟ᱾ ᱟᱨ ᱯᱤᱴᱷᱟᱹ ᱞᱮᱴᱚ ᱠᱟᱛᱮ ᱱᱟᱦᱟᱜ ᱞᱮ ᱡᱚᱢᱟ᱾ ᱟᱫᱚ ᱚᱱᱟ ᱪᱮᱫ ᱞᱮᱠᱟ ᱠᱟᱛᱮ ᱢᱟᱲᱟᱝ ᱧᱚᱜ ᱠᱟᱹᱧ ᱢᱮ ᱱᱟᱦᱟᱜ᱾ ᱟᱫᱚ ᱚᱱᱟᱜᱮ ᱢᱟᱲᱟᱝ ᱤᱧ ᱠᱟᱱᱟ ᱥᱮ ᱵᱟᱝ, ᱟᱫᱚ ᱱᱚᱣᱟ ᱡᱟᱹᱯᱩᱫ ᱨᱮ ᱡᱟᱦᱟᱸ ᱛᱤᱱᱟᱹᱜ ᱦᱚᱨᱚᱵᱚᱨᱚ ᱠᱮᱫ ᱞᱮᱭᱟ ᱥᱮ, ᱚᱱᱟ ᱵᱟᱹᱫᱽ ᱠᱟᱹᱢᱤ ᱦᱚᱸ ᱵᱟᱞᱮ ᱪᱟᱞᱟᱣ ᱫᱟᱲᱮᱭᱟᱜ ᱠᱟᱱᱟ᱾ ᱛᱚ ᱱᱚᱛᱮ ᱡᱟᱦᱟᱱᱟᱜ ᱡᱚᱢᱟᱜ ᱧᱩᱣᱟᱜ ᱦᱚᱸ ᱪᱮᱫ ᱜᱮ ᱵᱟᱞᱮ ᱵᱮᱱᱟᱣ ᱫᱟᱲᱮᱭᱟᱜ ᱠᱟᱱᱟ᱾ ᱟᱫᱚ ᱧᱮᱞ ᱟᱵᱚᱱ ᱪᱮᱫ ᱞᱮᱠᱟ ᱪᱤᱠᱟᱹᱜ ᱠᱟᱱᱟ᱾ ᱤᱱᱟᱹ ᱯᱚᱨᱮ ᱛᱤᱱᱟᱹᱜ ᱜᱷᱟᱹᱲᱤᱡ ᱯᱚᱨᱮ ᱱᱟᱦᱟᱜ ᱞᱮ ᱦᱩᱲᱩ ᱧᱟᱢᱟ᱾ ᱡᱟᱦᱳ, ᱟᱹᱰᱤ ᱨᱟᱹᱥᱠᱟᱹᱧ ᱵᱩᱡᱷᱟᱹᱣ ᱠᱮᱜᱼᱟ, ᱤᱧᱟᱹᱜ ᱠᱟᱛᱷᱟᱭ ᱢᱟᱱᱟᱣ ᱠᱮᱜᱼᱟ᱾ ᱟᱨ ᱱᱟᱦᱟᱜ ᱩᱛᱟᱹᱨ ᱟᱠᱟᱫ ᱱᱚᱰᱮ, ᱩᱛᱟᱹᱨ ᱟᱠᱟᱫ ᱱᱟᱦᱟᱜ ᱫᱤᱥᱟᱹᱣᱮᱫᱼᱟ ᱱᱟᱦᱟᱜ᱾ ᱱᱚᱣᱟ ᱫᱤᱥᱟᱹᱣ ᱠᱟᱛᱮ ᱟᱨᱦᱚᱸ ᱩᱱᱠᱩ ᱯᱷᱟᱨᱪᱟ ᱦᱚᱪᱚ ᱠᱟᱛᱮ ᱱᱚᱰᱮ ᱜᱮ ᱱᱟᱦᱟᱜ ᱵᱚᱞᱚ ᱦᱚᱪᱚ ᱤᱧ ᱟᱥᱟ ᱢᱮᱱᱟᱜᱼᱟ᱾ ᱚᱱᱮ ᱡᱚ ᱦᱚᱞᱚᱨ ᱠᱷᱚᱱᱟᱜ ᱵᱟᱹᱧ ᱦᱩᱲᱩᱝ ᱟᱹᱜᱩ ᱦᱚᱪᱚ ᱠᱮᱜᱼᱟ, ᱟᱫᱚ ᱚᱱᱟᱜᱮ ᱱᱟᱦᱟᱜ ᱱᱚᱰᱮ ᱫᱚ ᱜᱩᱢ ᱯᱷᱟᱨᱪᱟ ᱵᱟᱲᱟ ᱠᱟᱛᱮ ᱱᱟᱦᱟᱜ ᱟᱨᱦᱚᱸ ᱦᱚᱞᱚᱨ ᱜᱮ ᱱᱟᱦᱟᱜ ᱤᱧ ᱤᱫᱤᱭᱟ᱾ ᱟᱫᱚ ᱤᱧ ᱫᱚ ᱵᱟᱹᱧ ᱵᱟᱲᱟᱭ ᱛᱟᱦᱮᱸᱫ ᱡᱮ ᱵᱟᱝᱟ ᱱᱚᱣᱟ ᱫᱚ ᱜᱩᱢ ᱯᱷᱟᱨᱪᱟ ᱠᱟᱛᱮ ᱠᱚ ᱦᱚᱞᱚᱝᱟ ᱢᱮᱱᱛᱮ, ᱚᱱᱠᱟ ᱛᱮᱜᱮᱧ ᱤᱫᱤᱭᱟ ᱢᱮᱱᱛᱮ᱾ ᱟᱫᱚ ᱠᱚ ᱢᱤᱛᱟᱹᱧ ᱠᱟᱱᱟ, ᱵᱟᱝᱟ, ᱱᱚᱣᱟ ᱫᱚ ᱜᱩᱢ ᱯᱷᱟᱨᱪᱟ ᱠᱟᱛᱮ ᱠᱚ ᱦᱚᱞᱚᱝᱟ᱾ ᱟᱫᱚ ᱱᱚᱰᱮ ᱟᱫᱚ ᱜᱩᱢ ᱯᱷᱟᱨᱪᱟ ᱧᱚᱜ ᱦᱚᱪᱚᱭ ᱠᱟᱹᱱᱟᱹᱧ ᱱᱟᱦᱟᱜ᱾ ᱟᱫᱚ ᱱᱚᱣᱟ ᱯᱚᱨᱮ ᱱᱟᱦᱟᱜ ᱟᱨᱦᱚᱸᱧ ᱤᱫᱤ ᱨᱩᱣᱟᱹᱲᱟ ᱚᱸᱰᱮ ᱜᱮ ᱱᱟᱦᱟᱜ᱾ ᱱᱚᱰᱮ ᱫᱚ ᱱᱟᱦᱟᱜ ᱤᱧᱟᱹᱜ ᱟᱫᱣᱟ ᱱᱟᱜ ᱫᱩᱞ ᱩᱛᱟᱹᱨ ᱟᱠᱟᱱᱟ ᱰᱟᱞᱟ ᱨᱮ᱾ ᱟᱫᱚ ᱱᱚᱰᱮ ᱫᱚ ᱱᱟᱦᱟᱜ ᱮ ᱯᱤᱥᱟᱹᱣᱮᱫᱼᱟ, ᱜᱩᱸᱰᱟᱹᱭᱮᱫᱼᱟ ᱱᱟᱦᱟᱜ, ᱦᱚᱞᱚᱝᱮᱫᱼᱟ᱾ ᱥᱟᱞᱟ ᱟᱹᱰᱤ ᱢᱚᱴᱟ ᱛᱮ ᱚᱰᱚᱠᱚᱜ ᱠᱟᱱᱟ᱾ ᱩᱱᱟᱹᱜ ᱢᱚᱴᱟ ᱛᱮ ᱡᱩᱫᱤ ᱚᱰᱚᱠᱚᱜᱼᱟ, ᱮᱱᱠᱷᱟᱱ ᱠᱚᱢ ᱰᱷᱮᱨ ᱦᱚᱞᱚᱝ, ᱵᱟᱯᱟᱨᱮ, ᱠᱷᱟᱹᱞᱤ ᱦᱤᱨᱤᱡ ᱯᱟᱹᱥᱤᱨ ᱦᱩᱱᱟᱹᱝ ᱥᱟᱦᱚᱵ ᱵᱟᱝ ᱥᱟᱦᱚᱵᱼᱟ᱾ ᱟᱫᱚ ᱱᱤᱛᱚᱜ ᱫᱚ ᱱᱟᱦᱟᱜ ᱚᱸᱰᱮ ᱱᱟᱦᱟᱜ ᱮ ᱫᱩᱞ ᱟᱠᱟᱫ ᱛᱮ ᱱᱟᱦᱟᱜ ᱟᱫᱚ ᱜᱩᱸᱰᱟᱹ ᱩᱛᱟᱹᱨᱮᱜᱼᱟ ᱱᱟᱦᱟᱜ᱾ ᱟᱫᱚ ᱚᱱᱟ ᱱᱟᱦᱟᱜ ᱜᱩᱸᱰᱟᱹ ᱵᱟᱲᱟ ᱦᱩᱭ ᱞᱮᱠᱷᱟᱱ ᱟᱫᱚ ᱱᱟᱦᱟᱜ ᱚᱲᱟᱜ ᱤᱧ ᱨᱩᱣᱟᱹᱲᱟ᱾ ᱚᱲᱟᱜ ᱱᱟᱦᱟᱜ ᱤᱧ ᱨᱩᱣᱟᱹᱲ ᱞᱮᱱᱠᱷᱟᱱ ᱱᱟᱦᱟᱜ ᱞᱮ ᱯᱤᱴᱷᱟᱹᱭᱟ᱾ ᱛᱮᱦᱮᱧ ᱢᱟ ᱱᱟᱦᱟᱜ ᱜᱚᱢᱦᱟ ᱯᱚᱨᱚᱵᱽ ᱠᱟᱱᱟ, ᱚᱱᱟ ᱪᱤᱠᱟᱹ ᱛᱮᱦᱮᱧ ᱫᱚ ᱱᱟᱦᱟᱜ ᱜᱚᱸᱜᱷᱟ ᱞᱮ ᱯᱤᱴᱷᱟᱹᱭᱮᱫ ᱠᱚᱣᱟ ᱱᱟᱦᱟᱜ᱾ ᱟᱫᱚ ᱱᱚᱜᱼᱚ ᱱᱚᱝᱠᱟ ᱱᱟᱦᱟᱜ ᱵᱮᱱᱮᱡ ᱠᱚᱠᱚ ᱚᱪᱚᱜ ᱵᱟᱲᱟᱭᱮᱫ ᱠᱚᱣᱟ᱾ ᱱᱩᱠᱩ ᱛᱚᱨᱟ ᱟᱪᱷᱟᱲᱤᱡ ᱜᱮᱭᱟ ᱠᱚ, ᱱᱤᱠᱩ ᱠᱷᱟᱱ ᱜᱮ ᱱᱟᱦᱟᱜ ᱞᱮ ᱦᱩᱭ ᱜᱚᱫᱚᱜᱼᱟ ᱱᱟᱦᱟᱜ᱾ ᱢᱮᱢᱵᱟᱨ ᱦᱚᱸᱞᱮ ᱠᱚᱢ ᱜᱮᱭᱟ ᱱᱟᱦᱟᱜ᱾ ᱟᱨ ᱜᱚᱢᱦᱟ ᱨᱮᱢᱟ ᱠᱚ ᱞᱟᱹᱭᱟ ᱡᱮ ᱵᱟᱝ ᱜᱚᱸᱜᱷᱟ ᱠᱚᱠᱚ ᱯᱤᱴᱷᱟᱹ ᱧᱚᱜ ᱠᱚᱣᱟ, ᱟᱫᱚ ᱚᱱᱟ ᱪᱤᱠᱟᱹ ᱱᱤᱠᱩ ᱜᱮ ᱱᱟᱦᱟᱜ ᱱᱤᱱᱟᱹᱜ ᱜᱮᱞᱮ ᱦᱟᱞᱟᱝ ᱞᱮᱫ ᱠᱚᱣᱟ᱾ ᱟᱹᱰᱤ ᱰᱷᱮᱨ ᱞᱮ ᱦᱟᱞᱟᱝ ᱞᱮᱫ ᱠᱚᱣᱟ ᱟᱨ ᱟᱫᱚᱢ ᱠᱚᱫᱚ ᱢᱟᱲᱟᱝ ᱠᱚᱨᱮ ᱞᱮ ᱩᱛᱩ ᱠᱮᱫ ᱠᱚᱣᱟ᱾ ᱩᱛᱩ ᱠᱚᱦᱚᱸ ᱱᱚᱛᱮ ᱢᱟ ᱟᱹᱰᱤ ᱡᱳᱨ ᱚᱵᱷᱟᱵᱟ ᱪᱮ᱾ ᱟᱫᱚ ᱟᱞᱮ ᱥᱮᱫ ᱢᱟ ᱱᱟᱦᱟᱜ ᱱᱚᱣᱟ ᱵᱮᱱᱮᱡ ᱠᱚ ᱢᱮᱱᱟ, ᱜᱚᱸᱜᱷᱟ ᱱᱟᱦᱟᱜ ᱡᱟᱦᱟᱸ ᱠᱚ ᱦᱚᱴᱚᱨ ᱚᱪᱚᱜ ᱠᱚᱣᱟ, ᱯᱨᱚᱛᱷᱚᱢ ᱨᱮᱠᱚ ᱚᱪᱚᱜ ᱫᱚ, ᱚᱱᱟ ᱫᱚ ᱟᱞᱮ ᱫᱚ ᱵᱮᱱᱮᱡ ᱞᱮ ᱢᱮᱛᱟᱜᱼᱟ᱾ ᱟᱫᱚ ᱟᱯᱮ ᱥᱮᱫ ᱪᱮᱫ ᱱᱟᱦᱟᱜ ᱯᱮ ᱢᱮᱱᱟ, ᱚᱱᱟ ᱠᱚᱢᱮᱱᱴ ᱨᱮ ᱱᱤᱦᱟᱹᱛᱤ ᱚᱞ ᱠᱟᱛᱮ ᱵᱟᱲᱟᱭ ᱦᱚᱪᱚ ᱞᱮᱯᱮ ᱱᱟᱦᱟᱜ᱾ ᱛᱮᱦᱮᱧᱟᱜ ᱜᱚᱢᱦᱟ ᱯᱚᱨᱚᱵᱽ ᱨᱮ ᱡᱚᱛᱚ ᱠᱚᱜᱮ ᱡᱚᱦᱟᱨ᱾ ᱟᱨ ᱜᱚᱢᱦᱟ ᱯᱚᱨᱚᱵᱽ ᱨᱮ ᱱᱟᱦᱟᱜ ᱛᱮᱦᱮᱧ ᱫᱚ ᱯᱨᱚᱛᱷᱚᱢ ᱫᱚ ᱱᱟᱦᱟᱜ ᱠᱷᱟᱹᱡᱟᱹᱲᱤ ᱱᱟᱦᱟᱜ ᱞᱮ ᱡᱚᱢ ᱠᱮᱜᱼᱟ᱾ ᱱᱤᱭᱟᱹ ᱯᱚᱨᱮ ᱱᱟᱦᱟᱜ ᱪᱮᱫ ᱱᱟᱦᱟᱜ ᱞᱮ ᱡᱚᱢᱟ, ᱢᱟᱲᱟᱝ ᱥᱮᱫ ᱵᱚᱱ ᱧᱮᱞ ᱤᱫᱤ ᱢᱟ᱾ ᱜᱚᱢᱦᱟ ᱨᱮ ᱜᱚᱸᱜᱷᱟ ᱦᱚᱸᱞᱮ ᱯᱤᱴᱷᱟᱹ ᱞᱮᱫ ᱠᱚᱣᱟ᱾ ᱫᱩᱠ ᱨᱮᱭᱟᱜ ᱠᱟᱛᱷᱟ ᱫᱚ ᱱᱚᱣᱟ ᱠᱟᱱᱟ ᱡᱮ ᱟᱹᱰᱤ ᱫᱤᱱ ᱛᱟᱭᱚᱢ ᱯᱚᱨᱮ ᱱᱟᱦᱟᱜ ᱱᱚᱣᱟ ᱵᱷᱤᱰᱤᱭᱳ ᱫᱚ ᱯᱮ ᱧᱟᱢ ᱠᱮᱜᱼᱟ ᱯᱟᱞᱮᱱ, ᱟᱨ ᱵᱟᱝᱠᱷᱟᱱ ᱱᱟᱦᱟᱜ ᱯᱮ ᱧᱟᱢᱟ᱾ ᱟᱨ ᱟᱹᱰᱤ ᱫᱤᱱ ᱯᱚᱨᱮ ᱜᱮ ᱱᱟᱦᱟᱜ ᱱᱚᱣᱟ ᱵᱷᱤᱰᱤᱭᱳ ᱦᱚᱸ ᱟᱯᱞᱳᱰ ᱦᱩᱭ ᱟᱠᱟᱱᱟ᱾ ᱪᱮᱫᱟᱜ ᱥᱮ ᱟᱞᱮ ᱵᱚᱝᱥᱚ ᱨᱮ ᱜᱚᱡ ᱵᱚᱸᱜᱟ ᱵᱩᱨᱩ ᱦᱩᱭᱱᱟ, ᱚᱱᱟ ᱪᱤᱠᱟᱹ ᱩᱱᱟᱹᱜ ᱞᱚᱜᱚᱱ ᱵᱟᱞᱮ ᱟᱲᱟᱜ ᱫᱟᱲᱮᱭᱟᱫᱼᱟ᱾ ᱜᱚᱸᱜᱷᱟ ᱦᱚᱸ ᱜᱚᱢᱦᱟ ᱨᱮᱞᱮ ᱯᱤᱴᱷᱟᱹ ᱞᱮᱫ ᱠᱚᱣᱟ ᱟᱨ ᱞᱮᱴᱚ ᱠᱚᱦᱚᱸ ᱞᱮ ᱞᱮᱴᱚ ᱯᱤᱴᱷᱟᱹ ᱞᱮᱫ ᱜᱮᱭᱟ ᱡᱚᱛᱚᱣᱟᱜ ᱜᱮ᱾ ᱛᱚᱵᱮ ᱠᱷᱟᱹᱡᱟᱹᱲᱤ ᱫᱚ ᱱᱟᱦᱟᱜ ᱞᱮ ᱡᱚᱢ ᱜᱚᱫ ᱟᱠᱟᱫᱼᱟ᱾ ᱤᱱᱟᱹ ᱯᱚᱨᱮ ᱠᱷᱟᱱ ᱜᱮ ᱠᱷᱚᱵᱚᱨ ᱥᱮᱴᱮᱨᱱᱟ ᱡᱮ ᱵᱟᱝᱟ ᱟᱵᱚ ᱵᱚᱝᱥᱚ ᱚᱲᱟᱜ ᱨᱮ ᱜᱚᱡ ᱵᱚᱸᱜᱟ ᱵᱩᱨᱩ ᱦᱩᱭ ᱟᱠᱟᱱᱟ᱾ ᱟᱫᱚ ᱚᱱᱟ ᱤᱫᱤ ᱠᱟᱛᱮ ᱜᱮ ᱱᱟᱦᱟᱜ ᱟᱹᱰᱤ ᱛᱟᱭᱚᱢ ᱟᱠᱟᱱᱟ ᱟᱨ ᱡᱚᱛᱚᱣᱟᱜ ᱞᱮᱠᱟᱱᱟᱜ ᱡᱤᱱᱤᱥ ᱵᱟᱞᱮ ᱫᱮᱠᱷᱟᱣ ᱫᱟᱲᱮᱭᱟᱫ ᱯᱮᱭᱟ᱾ ᱚᱱᱟ ᱤᱫᱤ ᱠᱟᱛᱮ ᱟᱞᱮ ᱦᱚᱸ ᱱᱟᱦᱟᱜ ᱞᱮ ᱫᱩᱠ ᱟᱠᱟᱱᱟ᱾ ᱟᱨ ᱚᱱᱟ ᱤᱫᱤ ᱠᱟᱛᱮ ᱜᱮ ᱟᱹᱰᱤ ᱫᱤᱱ ᱯᱚᱨᱮ ᱱᱚᱣᱟ ᱜᱚᱢᱦᱟ ᱯᱚᱨᱚᱵᱽ ᱨᱮᱭᱟᱜ ᱵᱷᱤᱰᱤᱭᱳ ᱫᱚ ᱱᱟᱦᱟᱜ ᱯᱮ ᱧᱟᱢ ᱠᱮᱜᱼᱟ᱾